ᱡᱚᱛᱚ ᱠᱚᱜᱮ ᱡᱚᱦᱟᱨ᱾ ᱤᱧ ᱛᱮᱦᱮᱧ ᱤᱧ ᱵᱮᱱᱟᱣᱮᱫᱼᱟ ᱦᱮᱲᱮᱢ ᱫᱟᱠᱟ᱾ ᱫᱮᱞᱟ ᱵᱚᱱ ᱧᱮᱞᱟ ᱪᱮᱫ ᱞᱮᱠᱟᱧ ᱵᱮᱱᱟᱣᱟ᱾ ᱦᱮᱲᱮᱢ ᱫᱟᱠᱟ ᱠᱤᱢᱵᱟ ᱢᱤᱥᱴᱤ ᱨᱟᱭᱤᱥ ᱵᱮᱱᱟᱣ ᱵᱟᱠᱷᱨᱟ ᱱᱚᱜᱼᱚᱭ ᱛᱚᱨᱟ ᱢᱤᱫ ᱜᱤᱱᱟᱹ ᱟᱫᱽᱣᱟ ᱪᱟᱣᱞᱮ ᱤᱧ ᱤᱫᱤ ᱟᱠᱟᱫᱼᱟ᱾ ᱱᱚᱣᱟ ᱵᱮᱥ ᱴᱷᱤᱠ ᱟᱹᱨᱩᱵ ᱥᱟᱯᱷᱟ ᱠᱟᱛᱮᱫ 30 ᱢᱤᱱᱤᱴ ᱵᱟᱠᱷᱨᱟ ᱱᱚᱣᱟ ᱞᱚᱦᱚᱫ ᱠᱟᱛᱮᱧ ᱫᱚᱦᱚᱭᱮᱫᱼᱟ᱾ 30 ᱢᱤᱱᱤᱴ ᱯᱚᱨᱮ ᱱᱚᱜᱼᱚᱭ ᱛᱚᱨᱟ ᱤᱧ ᱱᱚᱰᱮ ᱠᱷᱚᱱᱟᱜ ᱚᱰᱚᱠ ᱤᱧ, ᱚᱰᱚᱠ ᱠᱟᱛᱮ ᱢᱤᱫᱴᱤᱡ ᱯᱞᱮᱴ ᱨᱤᱧ ᱫᱚᱦᱚᱭᱮᱫᱼᱟ᱾ ᱱᱚᱜᱼᱚᱭ ᱛᱚᱨᱟ ᱯᱞᱮᱴ ᱨᱮᱢᱟ ᱡᱚᱛᱚᱧ ᱫᱚᱦᱚ ᱦᱩᱭ ᱠᱮᱜᱼᱟ᱾ ᱱᱤᱛᱚᱜ ᱫᱚ ᱱᱚᱰᱮ ᱠᱚᱢ ᱫᱷᱟᱨᱟ ᱤᱧ ᱜᱚᱨᱚᱢ ᱢᱚᱥᱞᱟᱧ ᱮᱢᱮᱜᱼᱟ᱾ ᱟᱨ ᱱᱚᱰᱮᱧ ᱮᱢᱮᱜᱼᱟ ᱠᱚᱢ ᱫᱷᱟᱨᱟ ᱥᱟᱥᱟᱝ᱾ ᱱᱚᱣᱟ ᱥᱟᱥᱟᱝ ᱫᱚ ᱱᱚᱰᱮ ᱜᱤᱧ ᱮᱢᱟᱜ ᱠᱟᱱᱟ, ᱦᱟᱱᱮ ᱫᱟᱠᱟ ᱵᱮᱱᱟᱣ ᱡᱚᱠᱷᱚᱱ ᱫᱚ ᱵᱟᱹᱧ ᱮᱢᱟ᱾ ᱟᱨ ᱱᱚᱰᱮ ᱮᱢᱟ 1 ᱪᱟᱢᱚᱪ ᱜᱷᱤᱭᱚᱧ ᱮᱢᱮᱜᱼᱟ᱾ ᱱᱤᱛᱚᱜ ᱱᱚᱣᱟ ᱵᱮᱥ ᱴᱷᱤᱠ ᱪᱟᱢᱚᱪ ᱛᱮ ᱡᱚᱛᱚᱧ ᱢᱮᱥᱟᱭᱮᱜᱼᱟ᱾ ᱱᱚᱣᱟ ᱛᱚᱨᱟ ᱡᱚᱛᱚ ᱢᱮᱥᱟ ᱢᱟ ᱦᱩᱭᱱᱟ᱾ ᱱᱤᱛᱚᱜ ᱱᱚᱝᱠᱟ ᱜᱮ ᱤᱧ 1 ᱜᱷᱚᱱᱴᱟ ᱵᱟᱠᱷᱨᱟ ᱫᱚᱦᱚ ᱠᱟᱜ ᱠᱟᱹᱱᱟᱹᱧ᱾ ᱱᱤᱛᱚᱜ ᱛᱚᱵᱮ ᱫᱟᱠᱟ ᱵᱚᱱ ᱵᱮᱱᱟᱣ ᱟᱵᱚᱱ᱾ 1 ᱜᱷᱚᱱᱴᱟ ᱯᱚᱨᱮ ᱠᱚᱨᱟᱭᱤᱧ ᱪᱚᱸᱫᱟ ᱟᱠᱟᱫ, ᱠᱚᱨᱟᱭ ᱢᱟ ᱞᱚᱞᱚᱭᱮᱱᱟ᱾ ᱱᱤᱛᱚᱜ ᱥᱩᱱᱩᱢᱤᱧ ᱮᱢᱮᱜᱼᱟ᱾ ᱱᱤᱛᱚᱜ ᱢᱟᱲᱟᱝ ᱠᱟᱡᱩ ᱠᱟᱹᱴᱤᱡ ᱤᱧ ᱯᱷᱨᱟᱭ ᱧᱚᱜᱮᱜᱼᱟ᱾ ᱱᱚᱰᱮ ᱡᱟᱦᱟᱸ ᱠᱷᱟᱱ ᱵᱟᱫᱟᱢ ᱦᱚᱸᱯᱮ ᱮᱢ ᱫᱟᱲᱮᱭᱟᱜᱼᱟ ᱯᱮ᱾ ᱱᱚᱣᱟ ᱛᱚᱨᱟ ᱠᱟᱡᱩ ᱢᱟ ᱱᱟᱥᱮ ᱫᱚ ᱟᱨᱟᱜ ᱮᱱᱟ, ᱱᱤᱛᱚᱜ ᱱᱚᱣᱟᱧ ᱟᱬᱜᱚ ᱠᱟᱜ ᱠᱟᱱᱟ᱾ ᱟᱨ ᱱᱚᱰᱮᱧ ᱮᱢᱟ ᱠᱤᱥᱢᱤᱥ, ᱚᱱᱟ ᱦᱚᱸ ᱠᱟᱹᱴᱤᱡ ᱤᱧ ᱯᱷᱨᱟᱭ ᱧᱚᱜᱮᱜᱼᱟ᱾ ᱱᱚᱣᱟ ᱵᱮᱱᱟᱣ ᱟᱹᱰᱤ ᱥᱚᱦᱚᱡᱽ ᱜᱮᱭᱟ, ᱟᱯᱮ ᱚᱲᱟᱜ ᱨᱮ ᱱᱤᱥᱪᱚᱭ ᱴᱨᱟᱭ ᱯᱮ᱾ ᱪᱮᱫ ᱛᱮ ᱠᱤ ᱱᱚᱣᱟ ᱦᱩᱰᱤᱧ ᱜᱤᱫᱽᱨᱟᱹ ᱟᱹᱰᱤ ᱠᱚ ᱯᱚᱥᱚᱱᱫᱚᱜᱼᱟ ᱠᱚ, ᱟᱨ ᱱᱚᱣᱟ ᱴᱤᱯᱷᱤᱱ ᱠᱚᱨᱮ ᱦᱚᱸᱠᱚ ᱤᱫᱤ ᱫᱟᱲᱮᱭᱟᱜᱼᱟ ᱠᱚ᱾ ᱤᱵᱷᱮᱱ ᱱᱚᱣᱟ ᱵᱨᱮᱠᱯᱷᱟᱥᱴ ᱨᱮᱦᱚᱸ ᱡᱚᱢ ᱜᱟᱱᱚᱜᱼᱟ᱾ ᱱᱤᱛ ᱚᱱᱟ ᱥᱩᱱᱩᱢ ᱨᱮᱜᱮ ᱤᱧ ᱱᱚᱰᱮ ᱛᱮᱡᱽ ᱯᱚᱛᱨᱚᱧ ᱮᱢᱮᱜᱼᱟ᱾ ᱚᱱᱟ ᱥᱟᱞᱟᱜ ᱤᱧ ᱮᱢᱟ ᱰᱟᱞᱪᱤᱱᱤ ᱵᱟᱨᱭᱟ ᱜᱟᱱ᱾ ᱱᱤᱛᱚᱜ ᱱᱚᱰᱮ ᱤᱞᱟᱭᱪᱤ ᱟᱨ ᱢᱤᱫᱴᱮᱡ ᱟᱱᱟᱥᱤ ᱵᱟᱦᱟᱧ ᱮᱢᱮᱜᱼᱟ᱾ ᱮᱱᱠᱷᱟᱱ ᱫᱚ ᱵᱮᱥ ᱪᱮᱦᱨᱟ ᱥᱚ ᱦᱤᱡᱩᱜᱼᱟ ᱟᱨ ᱥᱤᱵᱤᱞ ᱦᱚᱸ ᱵᱩᱡᱷᱟᱹᱜᱼᱟ᱾ ᱱᱤᱛᱚᱜ ᱛᱤᱱ ᱪᱟᱨᱴᱤ ᱜᱟᱱ ᱞᱚᱵᱚᱝᱜᱚᱧ ᱮᱢᱮᱜᱼᱟ ᱟᱨ ᱱᱚᱰᱮᱧ ᱜᱷᱟᱱᱴᱟᱭᱮᱜᱼᱟ᱾ ᱱᱚᱜᱼᱚᱭ ᱛᱚᱨᱟ ᱡᱚᱛᱚ ᱢᱟ ᱯᱷᱨᱟᱭ ᱦᱩᱭᱱᱟ᱾ ᱱᱤᱛᱚᱜ ᱫᱚ ᱡᱟᱦᱟᱸ ᱪᱟᱣᱞᱮ ᱛᱟᱦᱮᱸ ᱞᱮᱱ ᱛᱟᱦᱮᱸ ᱫᱚ, 1 ᱜᱷᱚᱱᱴᱟ ᱵᱟᱠᱷᱨᱟ ᱫᱚᱦᱚ ᱞᱮᱱ ᱛᱟᱦᱮᱸ ᱫᱚ, ᱚᱱᱟᱧ ᱮᱢᱮᱜᱼᱟ᱾ ᱱᱚᱣᱟ ᱪᱟᱣᱞᱮ ᱯᱩᱨᱟᱹ ᱥᱩᱠᱷᱟᱹᱴ ᱮᱱᱟ, ᱫᱟᱜ ᱦᱚᱸ ᱵᱟᱹᱱᱩᱜᱼᱟ᱾ ᱱᱤᱛᱚᱜ ᱱᱚᱣᱟᱧ ᱮᱢᱮᱜᱼᱟ᱾ ᱱᱚᱰᱮ ᱠᱟᱹᱴᱤᱡ ᱜᱷᱟᱱᱴᱟ ᱧᱚᱜᱟᱜ ᱠᱟᱱᱟ᱾ ᱥᱩᱱᱩᱢ ᱨᱮ ᱠᱟᱹᱴᱤᱡ ᱢᱮᱥᱟ ᱧᱚᱜᱮᱜᱼᱟ᱾ ᱱᱤᱛᱚᱜ ᱫᱚ ᱢᱤᱰᱤᱭᱟᱢ ᱯᱷᱞᱮᱢ ᱠᱟᱛᱮᱫ ᱞᱟᱜᱽ ᱵᱷᱟᱜᱽ 5 ᱢᱤᱱᱤᱴ ᱵᱟᱠᱷᱨᱟ ᱱᱤᱛᱚᱜ ᱱᱚᱝᱠᱟᱧ ᱜᱷᱟᱱᱴᱟᱭᱟ᱾ ᱱᱚᱜᱼᱚᱭ ᱛᱚ ᱧᱮᱞ ᱯᱮ, ᱠᱟᱞᱟᱨ ᱟᱹᱰᱤ ᱪᱮᱦᱨᱟ ᱪᱮᱧᱡᱽ ᱮᱱᱟ᱾ ᱱᱤᱛᱚᱜ ᱫᱚ ᱫᱟᱜ ᱤᱧ ᱮᱢᱮᱜᱼᱟ᱾ ᱱᱚᱣᱟ ᱡᱮᱦᱮᱛᱩ ᱢᱤᱫ ᱜᱤᱱᱟᱹ ᱤᱧ ᱪᱟᱣᱞᱮᱧ ᱤᱫᱤ ᱟᱠᱟᱫ, ᱚᱱᱟ ᱦᱤᱥᱟᱹᱵ ᱛᱮ ᱱᱚᱰᱮ ᱵᱟᱨ ᱜᱤᱱᱟᱹ ᱫᱟᱜ ᱤᱧ ᱮᱢᱮᱜᱼᱟ᱾ ᱟᱨ ᱤᱧ ᱱᱚᱰᱮ ᱱᱚᱱ ᱥᱴᱤᱠ ᱯᱮᱱ ᱨᱤᱧ ᱵᱚᱥᱟᱣ ᱟᱠᱟᱫᱼᱟ, ᱮᱱᱠᱷᱟᱱ ᱫᱚ ᱫᱟᱠᱟ ᱞᱟᱛᱟᱨ ᱨᱮ ᱵᱟᱭ ᱞᱟᱴᱠᱟᱜᱼᱟ ᱠᱤᱝᱵᱟ ᱵᱟᱭ ᱡᱟᱞᱟᱫᱚᱜᱼᱟ᱾ ᱟᱯᱮ ᱡᱟᱦᱟᱸ ᱛᱤᱱᱟᱹᱜ ᱪᱟᱣᱞᱮ ᱯᱮ ᱮᱢ ᱠᱟᱜᱼᱟ, ᱚᱱᱟ ᱦᱤᱥᱟᱹᱵ ᱛᱮ ᱫᱟᱜ ᱱᱟᱦᱟᱜ ᱤᱫᱤ ᱯᱮ᱾ ᱤᱧ ᱡᱮᱦᱮᱛᱩ ᱱᱚᱰᱮ ᱢᱤᱫ ᱜᱤᱱᱟᱹ ᱪᱟᱣᱞᱮᱧ ᱤᱫᱤ ᱟᱠᱟᱫᱼᱟ, ᱚᱱᱟ ᱠᱷᱟᱹᱛᱤᱨ ᱵᱟᱨ ᱜᱤᱱᱟᱹ ᱫᱟᱜ ᱤᱧ ᱮᱢ ᱟᱠᱟᱫᱼᱟ᱾ ᱱᱤᱛᱚᱜ ᱱᱚᱰᱮ ᱵᱮᱥ ᱴᱷᱤᱠ ᱤᱧ ᱜᱷᱟᱱᱴᱟᱭᱟ᱾ ᱱᱤᱛᱚᱜ ᱫᱚ ᱠᱟᱡᱩ ᱟᱨ ᱠᱤᱥᱢᱤᱥ ᱡᱟᱦᱟᱸ ᱯᱷᱨᱟᱭ ᱠᱟᱛᱮᱧ ᱫᱚᱦᱚ ᱞᱮᱫᱟ, ᱚᱱᱟᱧ ᱮᱢᱮᱜᱼᱟ᱾ ᱟᱨᱤᱧ ᱮᱢᱮᱜᱼᱟ ᱠᱚᱢ ᱫᱷᱟᱨᱟ ᱵᱩᱞᱩᱝ᱾ ᱟᱨ ᱱᱚᱰᱮ ᱪᱤᱱᱤᱧ ᱮᱢᱮᱜᱼᱟ᱾ ᱪᱤᱱᱤ ᱫᱚ ᱟᱯᱮ ᱥᱤᱵᱤᱞ ᱦᱤᱥᱟᱹᱵ ᱛᱮ ᱱᱟᱜ ᱮᱢ ᱯᱮ, ᱛᱤᱱᱟᱹᱜ ᱡᱚᱢ ᱥᱟᱱᱟ ᱯᱮ ᱚᱱᱟ ᱦᱤᱥᱟᱹᱵ ᱛᱮ ᱮᱢ ᱯᱮ᱾ ᱱᱚᱰᱮ ᱤᱧ ᱠᱚᱢ ᱫᱷᱟᱨᱟᱧ ᱮᱢᱮᱜᱼᱟ, ᱮᱱᱠᱷᱟᱱ ᱫᱚ ᱪᱤᱱᱤ ᱟᱨ ᱵᱩᱞᱩᱝ ᱚᱱᱟ ᱨᱮ ᱴᱮᱥᱴ ᱨᱮ ᱵᱮᱞᱮᱱᱥ ᱦᱤᱡᱩᱜᱼᱟ ᱟᱨ ᱟᱹᱰᱤ ᱵᱮᱥ ᱵᱩᱡᱷᱟᱹᱜᱼᱟ᱾ ᱱᱤᱛᱚᱜ ᱟᱹᱰᱤ ᱜᱷᱟᱱᱴᱟ ᱧᱚᱜᱮᱜᱼᱟ᱾ ᱱᱤᱛᱚᱜ ᱫᱚ ᱱᱚᱣᱟ ᱮᱥᱮᱫ ᱠᱟᱛᱮ 30 ᱢᱤᱱᱤᱴ ᱵᱟᱠᱷᱨᱟ ᱢᱤᱰᱤᱭᱟᱢ ᱯᱷᱞᱮᱢ ᱛᱮ ᱱᱚᱣᱟᱧ ᱤᱥᱤᱱᱮᱜᱼᱟ᱾ ᱱᱚᱣᱟ ᱛᱟᱦᱞᱮ ᱧᱮᱞ ᱯᱮ, 30 ᱢᱤᱱᱤᱴ ᱯᱚᱨᱮ ᱫᱟᱜ ᱢᱟ ᱢᱮᱱᱟᱜᱼᱟ, ᱵᱟᱭ ᱟᱸᱡᱮᱫ ᱟᱠᱟᱱᱟ᱾ ᱠᱟᱹᱴᱤᱡ ᱜᱷᱟᱱᱴᱟ ᱧᱚᱜ ᱤᱧ, ᱟᱨᱦᱚᱸ ᱱᱚᱝᱠᱟ ᱜᱮ ᱢᱤᱰᱤᱭᱟᱢ ᱯᱷᱞᱮᱢ ᱛᱮ ᱮᱥᱮᱫ ᱠᱟᱛᱮ 30 ᱢᱤᱱᱤᱴ ᱵᱟᱠᱷᱨᱟ ᱤᱥᱤᱱᱮᱜ ᱤᱧ᱾ ᱱᱚᱣᱟ ᱫᱚ ᱧᱮᱞ ᱯᱮ, 30 ᱢᱤᱱᱤᱴ ᱯᱚᱨᱮ ᱫᱟᱜ ᱢᱟ ᱯᱩᱨᱟᱹ ᱪᱟᱵᱟᱭᱮᱱᱟ, ᱟᱸᱡᱮᱫ ᱟᱠᱟᱱᱟ ᱟᱨ ᱫᱟᱠᱟ ᱦᱚᱸ ᱤᱥᱤᱱ ᱟᱠᱟᱱᱟ᱾ ᱟᱹᱰᱤ ᱵᱮᱥ ᱜᱮ ᱧᱮᱞᱚᱜ ᱠᱟᱱᱟ, ᱥᱚ ᱦᱚᱸ ᱟᱹᱰᱤ ᱪᱮᱦᱨᱟ ᱦᱤᱡᱩᱜ ᱠᱟᱱᱟ᱾ ᱱᱚᱛᱮ ᱫᱟᱠᱟ ᱦᱚᱸ ᱤᱥᱤᱱ ᱟᱠᱟᱱᱟ᱾ ᱱᱚᱣᱟ ᱵᱮᱱᱟᱣ ᱟᱹᱰᱤ ᱥᱚᱦᱚᱡᱽ ᱜᱮᱭᱟ, ᱚᱲᱟᱜ ᱨᱮ ᱱᱤᱥᱪᱚᱭ ᱴᱨᱟᱭ ᱵᱤᱰᱟᱹᱣ ᱯᱮ᱾ ᱟᱨ ᱱᱤᱛᱚᱜ ᱜᱮᱥ ᱚᱯᱷ ᱠᱟᱛᱮ, ᱱᱤᱛᱚᱜ ᱫᱚ ᱜᱮᱥ ᱤᱧ ᱚᱯᱷ ᱮᱜᱼᱟ ᱟᱨ 5 ᱢᱤᱱᱤᱴ ᱵᱟᱠᱷᱨᱟ ᱱᱚᱝᱠᱟ ᱮᱥᱮᱫ ᱠᱟᱛᱮ ᱤᱧ ᱤᱥᱤᱱᱮᱜᱼᱟ᱾ ᱮᱥᱮᱫ ᱠᱟᱜ ᱠᱟᱹᱱᱟᱹᱧ, ᱮᱱᱠᱷᱟᱱ ᱫᱚ ᱵᱮᱥ ᱫᱷᱟᱨᱟ ᱤᱥᱤᱱᱚᱜᱼᱟ ᱫᱟᱠᱟ ᱟᱨᱦᱚᱸ᱾ ᱛᱚ ᱫᱮᱞᱟ ᱛᱚᱵᱚᱱ ᱧᱮᱞᱟ ᱯᱷᱳᱴᱳ ᱨᱮ ᱪᱮᱫ ᱞᱮᱠᱟ ᱧᱮᱞᱚᱜ ᱠᱟᱱᱟ᱾ ᱡᱩᱫᱤ ᱱᱚᱣᱟ ᱵᱷᱤᱰᱤᱭᱳ ᱯᱮ ᱯᱚᱥᱚᱸᱫᱟᱜ ᱠᱟᱱᱟ ᱯᱮ, ᱛᱚᱵᱮ ᱞᱟᱭᱤᱠ, ᱥᱮᱭᱟᱨ ᱟᱨ ᱠᱚᱢᱮᱱᱴ ᱠᱟᱜ ᱯᱮ᱾